ᱦᱟᱭ ᱜᱟᱛᱮ ᱠᱚ, ᱱᱤᱭᱟᱹ ᱚᱠᱟ ᱵᱚᱱ ᱧᱮᱞᱮᱫ ᱠᱟᱱ ᱱᱚᱣᱟ ᱫᱟᱨᱮ ᱫᱚ ᱠᱟᱱᱟ ᱜᱳᱞᱢᱟᱹᱨᱤᱪ ᱫᱟᱨᱮ᱾ ᱟᱨ ᱱᱚᱜᱼᱚᱭ ᱵᱚᱱ ᱧᱮᱞᱮᱫ ᱠᱟᱱ ᱫᱟᱨᱮ ᱠᱚ, ᱥᱟᱠᱟᱢ ᱠᱚ ᱱᱚᱜᱼᱚ ᱱᱚᱝᱠᱟ ᱡᱚ ᱠᱟᱱᱟ, ᱯᱩᱨᱟᱹᱭ ᱡᱚ ᱞᱮᱠᱟ ᱡᱷᱩᱱᱩᱠ ᱡᱷᱩᱯᱩᱨ, ᱟᱹᱰᱤ ᱢᱚᱡᱽ ᱧᱮᱞ ᱨᱮᱦᱚᱸ ᱟᱹᱰᱤ ᱢᱚᱡᱽ ᱧᱮᱞᱚᱜᱼᱟ, ᱤᱱᱟᱹᱜ ᱢᱚᱡᱽ ᱥᱟᱯᱷᱟ ᱵᱟᱝ ᱧᱮᱞᱚᱜ ᱠᱟᱱᱟ᱾ ᱛᱚ ᱤᱧ ᱜᱚᱫᱮᱫ ᱠᱟᱱᱟ, ᱟᱹᱰᱤ ᱢᱚᱡᱽ ᱜᱚᱫ ᱨᱮ ᱵᱩᱡᱷᱟᱹᱜ ᱠᱟᱱᱟ᱾ ᱛᱚ ᱦᱟᱱᱛᱮ ᱧᱮᱞᱚᱜ ᱠᱟᱱᱟ, ᱚᱱᱟ ᱫᱚ ᱮᱞᱟᱪᱤ ᱫᱟᱨᱮ ᱠᱟᱱᱟ᱾ ᱱᱚᱜᱼᱚᱭ ᱱᱤᱭᱟᱹ ᱫᱚ ᱜᱳᱞᱢᱚᱨᱤᱪ ᱫᱟᱨᱮ ᱥᱟᱠᱟᱢ ᱠᱟᱱᱟ, ᱯᱟᱱ ᱥᱟᱠᱟᱢ ᱞᱮᱠᱟ ᱧᱮᱞᱚᱜ ᱠᱟᱱᱟ᱾ ᱟᱹᱰᱤ ᱢᱚᱡᱽ ᱡᱚ ᱠᱟᱱᱟ, ᱡᱷᱩᱱᱩᱠ ᱡᱷᱩᱯᱩᱨ ᱯᱩᱨᱟᱹᱭ ᱡᱚ ᱞᱮᱠᱟ, ᱮᱠᱫᱚᱢ ᱟᱹᱰᱤ ᱢᱚᱡᱽ ᱜᱮ ᱡᱚ ᱠᱟᱱᱟ᱾ ᱟᱨ ᱤᱧ ᱜᱚᱫ ᱫᱟ, ᱱᱚᱜᱼᱚᱭ ᱛᱤᱱᱟᱹᱜ ᱢᱚᱡᱽ ᱜᱚᱫ ᱦᱚᱸ ᱟᱹᱰᱤ ᱢᱚᱡᱽ, ᱟᱹᱰᱤ ᱟᱥᱟᱱ ᱜᱚᱫ ᱵᱩᱡᱷᱟᱹᱜ ᱠᱟᱱᱟ᱾ ᱛᱚ ᱯᱷᱟᱥᱴ ᱵᱟᱨᱤᱧ ᱜᱚᱫ ᱫᱟ, ᱛᱚ ᱯᱩᱨᱟᱹ ᱚᱱᱠᱟᱛᱮ ᱡᱚ ᱠᱟᱱᱟ ᱠᱟᱡᱟᱠ, ᱚᱱᱠᱟᱛᱮ ᱟᱫᱚᱢᱟᱜ ᱵᱤᱞᱤ ᱠᱟᱱᱟ ᱟᱨᱟᱜ ᱜᱮ, ᱡᱷᱩᱱᱩᱠ ᱡᱷᱩᱯᱩᱨ᱾ ᱱᱚᱰᱮ ᱢᱟ ᱟᱨᱦᱚᱸ ᱟᱹᱰᱤ ᱟᱛᱟᱝ ᱜᱮ ᱡᱚ ᱟᱠᱟᱱ, ᱟᱨ ᱞᱟᱛᱟᱨ ᱧᱚᱜ ᱨᱮᱦᱚᱸ ᱡᱚ ᱠᱟᱱᱟ᱾ ᱱᱚᱝᱠᱟᱛᱮ ᱟᱹᱰᱤ ᱢᱚᱡᱽ ᱧᱮᱞᱚᱜ ᱠᱟᱱᱟ, ᱯᱩᱨᱟᱹᱭ ᱡᱚ ᱞᱮᱠᱟ ᱡᱚ ᱠᱟᱱᱟ, ᱡᱷᱩᱱᱩᱠ ᱡᱷᱩᱯᱩᱨ ᱟᱹᱰᱤ ᱢᱚᱡᱽ᱾ ᱛᱚ ᱵᱚᱱ ᱧᱮᱞ ᱫᱟᱲᱮᱭᱟᱜ ᱠᱟᱱ, ᱚᱠᱚᱭ ᱠᱚ ᱵᱟᱯᱮ ᱧᱮᱞ ᱠᱟᱫᱟ, ᱛᱚ ᱫᱮᱞᱟ ᱵᱚᱱ ᱧᱮᱞᱟ ᱛᱮᱦᱮᱧ ᱱᱤᱭᱟᱹ ᱜᱳᱞᱢᱟᱹᱨᱤᱪ ᱡᱚ᱾ ᱛᱚ ᱧᱮᱞ ᱛᱟᱵᱚᱱ ᱯᱮ, ᱟᱹᱰᱤ ᱢᱚᱡᱽ ᱜᱮ ᱡᱚ ᱠᱟᱱᱟ, ᱟᱹᱰᱤ ᱱᱟᱯᱟᱭ᱾ ᱥᱟᱠᱟᱢ ᱫᱚ ᱚᱱᱮ ᱚᱱᱠᱟ ᱥᱟᱠᱟᱢᱚᱜ ᱠᱟᱱᱟ, ᱚᱱᱟ ᱥᱟᱝ ᱥᱟᱠᱟᱢ ᱞᱮᱠᱟ ᱵᱚᱱ ᱧᱮᱞ ᱫᱟᱲᱮᱭᱟᱜ ᱠᱟᱱ᱾ ᱟᱨ ᱞᱟᱛᱟᱨ ᱛᱮ ᱧᱮᱞᱚᱜ ᱠᱟᱱ ᱡᱤᱞᱤᱧ ᱡᱤᱞᱤᱧ ᱥᱟᱠᱟᱢ, ᱚᱱᱟ ᱫᱚ ᱠᱟᱱᱟ ᱮᱞᱟᱪᱤ ᱥᱟᱠᱟᱢ᱾ ᱛᱚ ᱱᱚᱣᱟ ᱫᱚ ᱵᱚᱱ ᱧᱮᱞ ᱧᱟᱢ ᱮᱫᱟ ᱠᱮᱨᱟᱞ ᱨᱮᱱᱟᱜ ᱥᱤᱱ ᱠᱟᱱᱟ᱾ ᱛᱚ ᱚᱱᱮ ᱚᱱᱠᱟ ᱡᱚ ᱠᱟᱱᱟ ᱡᱷᱩᱱᱩᱠ ᱡᱷᱩᱯᱩᱨ ᱚᱱᱮ ᱚᱱᱠᱟᱛᱮ᱾ ᱛᱚ ᱟᱨᱦᱚᱸ ᱞᱟᱛᱟᱨ ᱥᱮᱫ ᱧᱮᱞ ᱦᱚᱪᱚ ᱯᱮᱭᱟ ᱱᱟᱦᱟᱜ, ᱚᱱᱮ ᱚᱱᱠᱟᱛᱮ ᱡᱚ ᱠᱟᱱᱟ, ᱚᱱᱮ ᱚᱱᱠᱟᱛᱮ, ᱚᱱᱮ ᱚᱱᱠᱟᱛᱮ ᱡᱚ ᱠᱟᱱᱟ᱾ ᱱᱚᱸᱰᱮ ᱟᱨᱟᱜ ᱜᱮ ᱡᱚ ᱠᱟᱱᱟ ᱛᱷᱚᱲᱟ ᱛᱷᱚᱲᱟ, ᱦᱟᱹᱨᱭᱟᱹᱲ, ᱟᱫᱷᱚᱢ ᱫᱚ ᱵᱤᱞᱤ ᱠᱟᱱᱟ, ᱟᱫᱷᱚᱢ ᱫᱚ ᱠᱷᱤᱪᱟᱹ ᱜᱮᱭᱟ, ᱚᱱᱮ ᱚᱱᱠᱟᱛᱮ ᱢᱮᱱᱟᱜ ᱟᱠᱟᱫᱟ᱾ ᱟᱨ ᱦᱟᱱᱛᱮ ᱫᱚ ᱟᱹᱰᱤ ᱵᱩᱨᱩ ᱜᱟᱡᱟᱲ ᱜᱮᱭᱟ ᱧᱮᱞᱚᱜ ᱠᱟᱱᱟ, ᱦᱟᱱᱮ ᱯᱷᱟᱸᱠ ᱯᱷᱟᱸᱠ ᱠᱚ ᱱᱤᱛ ᱫᱚ ᱚᱧ ᱜᱚᱫ ᱠᱚ ᱦᱟᱹᱨᱭᱟᱹᱲ ᱜᱮᱭᱟ ᱯᱩᱨᱟᱹ, ᱯᱩᱨᱟᱹ ᱮᱠᱟᱞᱛᱮ ᱦᱟᱹᱨᱭᱟᱹᱲ ᱪᱟᱵᱟ ᱜᱮᱭᱟ᱾ ᱱᱤᱭᱟᱹ ᱵᱟᱝ ᱵᱤᱞᱤ ᱠᱟᱱᱟ, ᱨᱚᱦᱚᱲ ᱠᱚ ᱱᱟᱦᱟᱜ ᱱᱚᱜᱼᱚᱭ ᱵᱚᱱ ᱧᱮᱞᱮᱫ ᱠᱟᱱ ᱱᱤᱛᱚᱜ ᱛᱤᱨᱮ ᱜᱳᱞᱢᱟᱹᱨᱤᱪ᱾ ᱱᱚᱣᱟ ᱱᱟᱦᱟᱜ ᱤᱧ ᱜᱚᱫ ᱡᱟᱨᱣᱟᱭᱮᱫᱟ᱾ ᱜᱚᱫ ᱡᱟᱨᱣᱟ ᱠᱟᱛᱮᱫ ᱫᱚᱦᱚ ᱠᱟᱜ ᱦᱩᱭᱩᱜᱼᱟ, ᱛᱟᱥᱮ ᱠᱟᱜ ᱦᱩᱭᱩᱜᱼᱟ, ᱡᱟᱜᱮ ᱨᱚᱦᱚᱲᱚᱜᱼᱟ, ᱚᱱᱟᱜᱮ ᱩᱛᱩ ᱨᱮᱵᱚᱱ ᱞᱟᱜᱟᱣᱟ᱾ ᱛᱚ ᱱᱚᱜᱼᱚᱭ ᱵᱮᱪᱟᱨᱟᱧ ᱜᱚᱫ ᱮᱫ ᱠᱟᱱᱟ ᱟᱨ ᱵᱷᱚᱨᱟᱣ ᱫᱟᱹᱧ᱾ ᱱᱤᱛᱚᱜ ᱱᱚᱜᱼᱚᱭ ᱵᱚᱱ ᱧᱮᱞᱟ ᱱᱟᱦᱟᱜ ᱤᱧ ᱥᱟᱵ ᱠᱟᱛᱮᱫ ᱤᱧ ᱩᱫᱩᱜ ᱟᱵᱚᱱᱟ᱾ ᱱᱚᱜᱼᱚᱭ ᱵᱚᱱ ᱧᱮᱞᱮᱫ ᱠᱟᱱ ᱟᱫᱚᱢ ᱵᱤᱞᱤ ᱜᱮᱭᱟ, ᱱᱤᱭᱟᱹ ᱫᱚ ᱜᱳᱞᱢᱟᱹᱨᱤᱪ ᱠᱟᱱᱟ᱾ ᱟᱨ ᱚᱱᱠᱟᱛᱮ ᱧᱮᱞᱚᱜ ᱠᱟᱱ ᱱᱚᱣᱟ ᱫᱚ ᱮᱞᱟᱪᱤ ᱫᱟᱨᱮ ᱠᱟᱱᱟ, ᱡᱤᱞᱤᱧ ᱡᱤᱞᱤᱧ᱾ ᱚᱠᱚᱭ ᱠᱚ ᱯᱟᱥᱮᱡ ᱵᱟᱦᱨᱮ ᱢᱮᱱᱟᱜ ᱠᱷᱟᱡ ᱥᱮ ᱵᱟᱯᱮ ᱦᱮᱡ ᱵᱟᱲᱟ ᱞᱮᱱᱠᱷᱟᱡ ᱧᱮᱞ, ᱧᱮᱞ ᱫᱟᱲᱮᱭᱟᱜᱼᱟ ᱯᱮ ᱜᱳᱞᱢᱟᱹᱨᱤᱪ ᱪᱮᱫ ᱞᱮᱠᱟ ᱡᱚᱜᱼᱟ ᱢᱮᱱᱛᱮ, ᱪᱮᱫ ᱞᱮᱠᱟ ᱫᱟᱨᱮᱜᱼᱟ ᱢᱮᱱᱛᱮ, ᱪᱮᱫ ᱞᱮᱠᱟ ᱥᱟᱠᱟᱢ ᱠᱟᱱᱟ ᱢᱮᱱᱛᱮ᱾ ᱛᱚ ᱱᱚᱜᱼᱚ ᱱᱚᱝᱠᱟ ᱠᱚ ᱜᱚᱫ ᱫᱟ ᱫᱮᱡ ᱫᱮᱡ ᱛᱮ, ᱟᱨ ᱟᱹᱰᱤ ᱢᱚᱡᱽ ᱧᱮᱞᱚᱜ ᱠᱟᱱᱟ᱾ ᱛᱚ ᱱᱚᱜᱼᱚᱭ ᱵᱤᱞᱤᱭᱟᱜ ᱱᱤᱛᱚᱜ ᱫᱚ ᱜᱚᱫ ᱦᱩᱭᱱᱟ᱾ ᱛᱚ ᱱᱚᱝᱠᱟᱛᱮ ᱡᱚ ᱠᱟᱱᱟ ᱟᱹᱰᱤ ᱠᱟᱡᱟᱠ, ᱦᱚᱭ ᱦᱚᱸ ᱠᱟᱡᱟᱠ ᱦᱚᱭ ᱫᱟ᱾ ᱟᱫᱚ ᱟᱹᱰᱤ ᱢᱚᱡᱽ ᱟᱹᱭᱠᱟᱹᱜ ᱠᱟᱱᱟ ᱜᱚᱫ ᱨᱮ, ᱟᱹᱰᱤ ᱱᱟᱯᱟᱭ᱾ ᱛᱚ ᱚᱠᱚᱭ ᱠᱚ ᱯᱟᱥᱮᱡ ᱵᱟᱯᱮ ᱦᱮᱡ ᱵᱟᱲᱟᱣ ᱠᱟᱱᱟ, ᱱᱚᱝᱠᱟᱛᱮ ᱠᱟᱡᱟᱠ ᱡᱚ ᱵᱟᱲᱟᱣ ᱠᱟᱱᱟ᱾ ᱟᱫᱚᱢ ᱫᱚ ᱵᱤᱞᱤᱱᱟ, ᱟᱫᱚᱢ ᱫᱚ ᱦᱟᱹᱨᱭᱟᱹᱲ ᱜᱮᱭᱟ᱾ ᱛᱚ ᱟᱹᱰᱤ ᱢᱚᱡᱽ ᱧᱮᱞᱚᱜ ᱠᱟᱱᱟ ᱮᱠᱫᱚᱢ, ᱚᱱᱠᱟᱛᱮᱧ ᱜᱚᱫ ᱫᱟ, ᱟᱹᱰᱤ ᱢᱚᱡᱟᱧ ᱟᱹᱭᱠᱟᱹᱣ ᱫᱟ ᱜᱚᱫ ᱨᱮ ᱮᱠᱫᱚᱢ ᱟᱹᱰᱤ ᱢᱚᱡᱽ ᱠᱟᱱᱟ᱾ ᱟᱫᱚ ᱚᱱᱮ ᱚᱱᱠᱟᱧ ᱪᱮᱫ ᱫᱟ, ᱚᱱᱠᱟ ᱫᱚ ᱯᱷᱟᱥᱴ ᱵᱟᱨ ᱜᱤᱧ ᱛᱟᱦᱮᱸ ᱠᱟᱱᱟ, ᱜᱚᱜᱚᱫ ᱵᱟᱹᱧ ᱵᱟᱲᱟᱭ ᱠᱟᱱ ᱛᱟᱦᱮᱱᱟ᱾ ᱟᱫᱚ ᱤᱧ ᱫᱚᱧ ᱚᱱᱮ ᱠᱚᱱᱟ ᱟᱲᱟᱜ ᱞᱮᱠᱟᱧ ᱥᱤᱫᱮᱫ ᱠᱟᱱ ᱛᱟᱦᱮᱱᱟ᱾ ᱟᱫᱚᱢ ᱦᱚᱲ ᱫᱚ ᱡᱚ ᱨᱮ ᱥᱟᱵ ᱠᱟᱛᱮ ᱠᱚ ᱤᱭᱟᱹᱭᱮᱫ ᱠᱟᱱ ᱛᱟᱦᱮᱱᱟ᱾ ᱛᱚ ᱱᱮᱠᱥᱴ ᱴᱟᱭᱤᱢ ᱨᱮ ᱯᱷᱤᱨ ᱵᱤᱧ ᱵᱩᱡᱷᱟᱹᱣ ᱠᱮᱫᱟ, ᱚᱱᱟᱛᱮ ᱤᱧᱦᱚᱸ ᱚᱱᱮ ᱚᱱᱠᱟ ᱮᱦᱚᱵ ᱮᱱᱟ, ᱡᱚ ᱨᱮ ᱜᱚᱫ ᱤᱧ ᱮᱦᱚᱵ ᱮᱱᱟ ᱛᱟᱭᱚᱢ ᱛᱮᱫᱚ ᱫᱷᱤᱨᱮ ᱫᱷᱤᱨᱮ ᱛᱮ᱾ ᱛᱚ ᱟᱹᱰᱤ ᱠᱟᱡᱟᱠ ᱡᱚ ᱠᱟᱱᱟ ᱚᱱᱮ ᱚᱱᱠᱟᱛᱮ, ᱠᱟᱡᱟᱠ ᱜᱮ ᱵᱤᱞᱤ ᱦᱚᱸ ᱵᱤᱞᱤ ᱵᱟᱲᱟᱣ ᱠᱟᱱᱟ᱾ ᱟᱨ ᱮᱞᱟᱪᱤ ᱥᱟᱠᱟᱢ ᱦᱚᱸ ᱛᱤᱱᱟᱹᱜ ᱢᱚᱡᱽ ᱧᱮᱞᱚᱜ ᱠᱟᱱᱟ, ᱛᱤᱱᱟᱹᱜ ᱦᱟᱹᱨᱭᱟᱹᱲ ᱮᱠᱫᱚᱢ ᱵᱤᱨ ᱜᱟᱡᱟᱲ ᱨᱮ ᱛᱤᱱᱟᱹᱜ ᱢᱚᱡᱽ ᱧᱮᱞᱚᱜ ᱠᱟᱱᱟ, ᱦᱟᱹᱨᱭᱟᱹᱲ ᱜᱮ ᱞᱟᱲᱟᱜ ᱠᱟᱱᱟ ᱮᱠᱫᱚᱢ ᱡᱤᱭᱟᱹᱲ ᱦᱟᱹᱨᱭᱟᱹᱲ, ᱟᱹᱰᱤ ᱱᱟᱯᱟᱭ᱾ ᱛᱚ ᱱᱤᱛᱚᱜ ᱵᱚᱱ ᱧᱮᱞᱟ ᱪᱮᱫ ᱞᱮᱠᱟ ᱠᱚ ᱫᱮᱡᱚᱜ ᱠᱟᱛᱮ ᱠᱚ ᱜᱚᱫ ᱫᱟ, ᱦᱟᱱᱮ ᱚᱱᱠᱟ ᱠᱚ ᱜᱚᱫ ᱫᱟ, ᱫᱮᱡ ᱠᱟᱱᱟᱭ ᱫᱟᱨᱮ ᱨᱮ ᱡᱟᱯᱟᱜ ᱠᱟᱛᱮ ᱮ ᱜᱚᱫ ᱫᱟ᱾ ᱛᱤᱱᱟᱹᱜ ᱢᱚᱡᱽ, ᱟᱹᱰᱤ ᱢᱚᱡᱽ ᱮ ᱜᱚᱫ ᱫᱟ᱾ ᱚᱱᱮ ᱚᱱᱟ ᱵᱚᱨᱟ ᱨᱮᱫᱚᱭ ᱫᱚᱦᱚᱭᱮᱫᱟ᱾ ᱟᱨ ᱵᱚᱱ ᱧᱮᱞᱚᱜ ᱠᱟᱱᱟ, ᱱᱤᱭᱟᱹ ᱫᱚ ᱯᱩᱨᱟᱹ ᱜᱟᱡᱟᱲ ᱠᱟᱱᱟ ᱮᱠᱫᱚᱢ, ᱚᱱᱟ ᱠᱚᱨᱮ ᱯᱩᱨᱟᱹ ᱮᱞᱟᱪᱤ ᱜᱟᱡᱟᱲ ᱫᱟᱨᱮ ᱠᱚ ᱢᱮᱱᱟᱜ ᱠᱟᱫᱟ, ᱮᱠᱫᱚᱢ ᱯᱩᱨᱟᱹ ᱟᱹᱰᱤ ᱠᱟᱡᱟᱠ ᱜᱮ᱾ ᱟᱨ ᱱᱤᱭᱟᱹ ᱫᱚ ᱜᱚᱫ ᱫᱟ, ᱱᱤᱭᱟᱹ ᱫᱚ ᱜᱳᱞᱢᱟᱹᱨᱤᱪ, ᱯᱩᱨᱟᱹ ᱟᱹᱰᱤ ᱢᱚᱡᱽ᱾ ᱚᱱᱟ ᱫᱚ ᱮᱞᱟᱪᱤ ᱫᱟᱨᱮ ᱠᱟᱱᱟ, ᱛᱤᱱᱟᱹᱜ ᱢᱚᱡᱽ ᱧᱮᱞᱚᱜ ᱠᱟᱱᱟ ᱮᱠᱫᱚᱢ ᱯᱩᱨᱟᱹ ᱪᱚᱴ ᱠᱷᱚᱡ ᱟᱹᱰᱤ ᱢᱚᱡᱽ ᱦᱟᱹᱨᱭᱟᱹᱲ ᱜᱮ ᱵᱚᱱ ᱧᱮᱞ ᱫᱟᱲᱮᱭᱟᱜ ᱠᱟᱱ᱾ ᱟᱨ ᱜᱳᱞᱢᱟᱹᱨᱤᱪ ᱜᱚᱜᱚᱫ ᱵᱟᱞᱟ ᱢᱮᱱᱟᱭ, ᱪᱚᱴ ᱜᱮ ᱫᱮᱡ ᱪᱟᱞᱟᱜ ᱠᱟᱱᱟ ᱟᱨᱦᱚᱸ᱾ ᱛᱚ ᱟᱹᱰᱤ ᱢᱚᱡᱽ ᱮ ᱜᱚᱫ ᱫᱟ, ᱩᱱᱤ ᱦᱚᱸ ᱢᱚᱡᱽ ᱮ ᱵᱩᱡᱷᱟᱹᱣ ᱫᱟ ᱯᱟᱥᱮᱡ, ᱛᱤᱱᱟᱹᱜ ᱢᱚᱡᱽ ᱥᱚᱜᱮ ᱥᱚᱜᱮ ᱛᱮ ᱜᱚᱫ ᱫᱟ᱾ ᱟᱨ ᱱᱚᱛᱮ ᱢᱟ ᱵᱟᱭ ᱠᱚᱭᱮᱜ ᱠᱟᱱᱟ, ᱟᱹᱰᱤ ᱜᱚᱫ ᱵᱷᱤᱛᱤᱨ ᱠᱚᱭᱚᱜ ᱠᱮᱫᱟ ᱱᱤᱛᱚᱜ ᱫᱚ᱾ ᱦᱟᱭ, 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 ᱡᱚᱦᱟᱨ᱾ ᱪᱮᱫ ᱞᱮᱠᱟᱢ ᱵᱩᱡᱷᱟᱹᱣ ᱫᱟ ᱜᱚᱫ ᱨᱮ? ᱟᱹᱰᱤ ᱱᱟᱯᱟᱭ ᱡᱟᱹᱱᱤᱡ ᱵᱩᱡᱷᱟᱹᱣ ᱫᱟ᱾ ᱮᱠᱟᱞᱛᱮ ᱵᱟᱢ ᱨᱚᱲ ᱵᱟᱲᱟᱭᱮᱫᱟ ᱨᱚᱲ ᱦᱚᱸ᱾ ᱮᱰᱤᱴ ᱵᱞᱟᱨᱤᱧ ᱱᱟᱦᱟᱜ᱾ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱮᱰᱤᱴ ᱵᱞᱟᱨᱤᱧ ᱱᱟᱦᱟᱜ᱾ ᱛᱚ ᱪᱮᱫ ᱞᱮᱠᱟᱢ ᱵᱩᱡᱷᱟᱹᱣ ᱮᱫᱟ? ᱟᱹᱰᱤ ᱱᱟᱯᱟᱭ ᱜᱮᱛᱚ᱾ ᱛᱚ ᱚᱱᱠᱟ ᱫᱮᱡ ᱵᱟᱲᱟᱣ ᱠᱟᱱᱟ, ᱫᱮᱡᱚᱜ ᱠᱟᱱᱟ, ᱪᱚᱴ ᱥᱮᱫ ᱜᱮ ᱫᱮᱡᱚᱜ ᱠᱟᱱᱟ ᱟᱨᱦᱚᱸ᱾ ᱫᱮᱡ ᱫᱚ ᱱᱤᱛᱚᱜ ᱵᱟᱭ ᱜᱚᱫ ᱪᱟᱵᱟ ᱠᱟᱫᱟ ᱯᱟᱥᱮᱡ, ᱛᱟᱨ ᱜᱚᱫ ᱵᱷᱮᱫ ᱨᱮᱜᱮ ᱢᱮᱱᱟᱭ ᱠᱟᱫᱮᱭᱟ᱾ ᱠᱟᱡᱟᱠ ᱮ ᱜᱚᱜ ᱫᱟ ᱮᱠᱫᱚᱢ᱾ ᱤᱭᱩᱴᱩᱵᱽ ᱨᱮ ᱰᱟᱞᱟᱣ ᱢᱮᱭᱟ᱾ ᱟᱹᱰᱤ ᱡᱚᱨᱢᱚᱴᱮ ᱫᱮᱡᱚᱜ ᱠᱟᱱᱟ᱾ ᱤᱭᱩᱴᱩᱵᱽ ᱨᱮᱭᱟᱜ᱾ ᱨᱟᱵᱚᱲ ᱨᱟᱵᱚᱲ ᱛᱮ ᱵᱟᱨ ᱫᱩᱲᱩᱵ ᱠᱚ ᱨᱟᱵᱚᱲ ᱠᱚ ᱚᱱᱠᱟ ᱨᱟᱵᱚᱲ ᱨᱟᱦᱟᱣ ᱠᱟᱱᱟ᱾ ᱱᱩᱭ ᱯᱮ ᱧᱮᱞ ᱫᱟᱲᱮᱭᱟᱭ ᱠᱟᱱᱟ᱾ ᱟᱨ ᱮᱞᱟᱪ ᱪᱮᱛᱟᱱ ᱨᱤᱧ ᱢᱮᱱᱟ, ᱤᱧ ᱯᱷᱳᱴᱳ ᱠᱟᱫᱟ, ᱚᱱᱟ ᱠᱚ ᱮᱰᱤᱴᱟ ᱚᱱᱟ ᱫᱚ ᱢᱤᱫᱴᱮᱡ ᱥᱟᱵᱲᱤ ᱞᱟᱜᱟᱣ ᱠᱟᱫᱟ, ᱟᱫᱚ ᱵᱟᱝ ᱧᱮᱞ ᱧᱟᱢᱚᱜ ᱠᱟᱱᱟ᱾ ᱯᱩᱨᱟᱹ ᱠᱩᱨᱩᱢᱩᱴᱩᱭ ᱞᱟᱜᱟᱣ ᱠᱟᱫᱟ ᱜᱚᱰ ᱨᱮ᱾ ᱟᱨ ᱚᱱᱟ ᱛᱟᱭᱱᱚᱢ ᱥᱮᱫ ᱨᱮ ᱜᱩᱵᱞᱤ ᱞᱮᱠᱟ ᱵᱷᱚᱨᱟᱣ ᱠᱟᱜ ᱵᱚᱨᱟ ᱨᱮ, ᱚᱱᱟᱛᱮ ᱵᱷᱚᱨᱟᱣ ᱡᱟᱣᱨᱟᱭᱮᱫᱟ ᱜᱳᱞᱢᱟᱹᱨᱤᱪ᱾ ᱟᱨ ᱯᱩᱨᱟᱹ ᱢᱚᱡᱽ ᱮ ᱜᱚᱜ ᱫᱟ, ᱠᱚᱭᱚᱜ ᱠᱟᱫᱟ, ᱛᱤᱱᱟᱹᱜ ᱢᱚᱡᱽ ᱥᱩᱱᱫᱚᱨ᱾ ᱛᱚ ᱱᱚᱛᱮ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱧᱮᱞᱚᱜ ᱠᱟᱱᱟ᱾ ᱩᱱᱤ ᱠᱚᱨᱮ ᱯᱩᱨᱟᱹ ᱡᱚ ᱠᱟᱱᱟ ᱢᱚᱡᱽ ᱜᱮ᱾ ᱱᱤᱝᱠᱟᱛᱮ ᱟᱹᱰᱤ ᱢᱚᱡᱽ ᱧᱮᱞᱚᱜ ᱠᱟᱱᱟ ᱡᱚ ᱡᱷᱩᱱᱩᱠ ᱡᱷᱩᱯᱩᱨ᱾ ᱛᱚ ᱟᱹᱰᱤ ᱢᱚᱡᱽ ᱧᱮᱞᱚᱜ ᱠᱟᱱᱟ ᱮᱞᱟᱪᱤ ᱡᱚ᱾ ᱮᱞᱟᱪᱤ ᱡᱚ, ᱤᱭᱟᱹ, ᱜᱳᱞᱢᱟᱹᱨᱤᱪ ᱡᱚ᱾ ᱛᱤᱱᱟᱹᱜ ᱱᱟᱯᱟᱭ, ᱡᱷᱩᱱᱩᱠ ᱡᱷᱩᱯᱩᱨ ᱮᱠᱫᱚᱢ ᱯᱩᱨᱟᱹᱭ ᱡᱚ ᱞᱮᱠᱟ᱾ ᱪᱮᱫ ᱞᱮᱠᱟ ᱡᱚ ᱵᱟᱲᱟᱣ ᱠᱟᱱᱟ ᱱᱤᱝᱠᱟᱛᱮ, ᱛᱤᱱᱟᱹᱜ ᱢᱚᱡᱽ᱾ ᱟᱵᱚ ᱥᱮᱫ ᱫᱚ ᱟᱹᱰᱤ ᱢᱟᱦᱜᱟ ᱜᱮᱭᱟ᱾ ᱱᱤᱭᱟᱹ ᱫᱚ ᱮᱞᱟᱪᱤ ᱫᱟᱨᱮ ᱠᱟᱱᱟ᱾ ᱱᱤᱝᱠᱟ ᱫᱚ ᱧᱮᱞᱚᱜ ᱠᱟᱱ, ᱯᱩᱨᱟᱹ ᱢᱚᱡᱽ ᱧᱮᱞᱚᱜ ᱠᱟᱱᱟ᱾